ᱱᱩᱭ ᱧᱮᱞᱮ ᱯᱮ ᱪᱤᱞᱤ ᱠᱟᱱᱟᱭ, ᱱᱩᱭᱟᱜ ᱵᱟᱨᱭᱟ ᱵᱚᱦᱚᱜ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱣᱟᱣ, ᱴᱤᱠᱴᱚᱠ ᱠᱚ ᱵᱮᱱᱟᱣᱮᱫ ᱛᱟᱦᱮᱱᱟ, ᱩᱱᱟᱹᱜ ᱠᱚ ᱪᱚᱨᱚᱠᱟ᱾ ᱤᱧ ᱱᱚᱝᱠᱟ ᱢᱤᱫ ᱫᱷᱟᱣ ᱢᱤᱫ ᱫᱷᱟᱣ ᱤᱧ ᱩᱭᱦᱟᱹᱨᱮᱜᱼᱟ, ᱱᱩᱠᱩᱣᱟᱜ ᱵᱚᱦᱚᱜ ᱩᱵ ᱤᱧ ᱤᱫᱤᱭᱟ ᱟᱨᱤᱧ ᱵᱚᱸᱜᱟ ᱦᱚᱪᱚ ᱠᱚᱣᱟ ᱟᱞᱮ ᱚᱱᱛᱮ ᱨᱮ ᱚᱡᱷᱟ ᱴᱷᱮᱱ ᱤᱫᱤ ᱠᱟᱛᱮ᱾ No, I'm India. I'm from India. India. Wow. Yes. Wow. Wow. Otherwise, just find a selfie. ᱱᱚᱰᱮ ᱧᱮᱞ ᱢᱮ, ᱱᱩᱭ ᱟᱱᱴᱤ ᱱᱚᱰᱮ ᱪᱤᱞᱤ ᱟᱹᱠᱷᱨᱤᱧᱮᱫ ᱠᱚᱣᱟ, ᱱᱩᱠᱩ ᱫᱚ ᱯᱤᱴᱷᱟᱹ ᱨᱮ ᱢᱮᱛᱟ ᱠᱚ ᱠᱟᱱᱟ, ᱵᱟᱴ ᱤᱧ ᱫᱚ ᱵᱟᱹᱧ ᱵᱟᱲᱟᱭᱟ᱾ ᱛᱚ, ᱳ᱾ ᱮᱠᱪᱩᱭᱮᱞᱤ ᱤᱧ ᱱᱤᱛᱚᱜ ᱢᱤᱫᱴᱟᱝ ᱚᱱᱠᱟ ᱥᱤᱴᱤ ᱨᱮ ᱢᱤᱱᱟᱹᱧᱟ, ᱡᱟᱦᱟᱸ ᱴᱷᱮᱱ ᱫᱚ ᱮᱠᱪᱩᱭᱮᱞᱤ ᱧᱤᱫᱟᱹ ᱜᱮ ᱵᱟᱭ ᱧᱤᱫᱟᱹᱜᱼᱟ, ᱫᱤᱱ ᱜᱮ ᱛᱟᱦᱮᱸ ᱠᱚᱜᱼᱟ, ᱱᱚᱝᱠᱟ ᱢᱟᱨᱥᱟᱞ ᱜᱮ ᱛᱟᱦᱮᱸ ᱠᱚᱜᱼᱟ᱾ ᱛᱚ ᱯᱷᱟᱭᱱᱟᱞᱤ ᱤᱧ ᱯᱷᱤᱱᱞᱮᱱᱰ ᱨᱤᱧ ᱥᱮᱴᱮᱨ ᱟᱠᱟᱱᱟ ᱟᱯᱮᱭᱟᱜ ᱫᱟᱭᱟ ᱫᱩᱞᱟᱹᱲ ᱛᱮ᱾ ᱛᱚ ᱢᱟᱡᱟ ᱜᱮ ᱛᱟᱦᱮᱸ, ᱯᱷᱤᱱᱞᱮᱱᱰ ᱠᱟᱱᱴᱨᱤ ᱨᱮᱫᱚ ᱵᱟᱹᱱᱩᱜ ᱤᱧᱟ, ᱵᱟᱴ ᱱᱚᱰᱮ ᱠᱷᱚᱱ ᱯᱷᱤᱱᱞᱮᱱᱰ ᱫᱚ ᱟᱹᱰᱤ ᱥᱩᱨ ᱜᱮᱭᱟ᱾ ᱫᱷᱚᱨᱚ ᱜᱩᱜᱩᱞ ᱢᱮᱯ ᱨᱮᱯᱮ ᱧᱮᱞᱟ, ᱟᱹᱰᱤ ᱥᱩᱨ ᱜᱮᱭᱟ᱾ ᱟᱨ ᱱᱚᱣᱟ ᱫᱚ ᱱᱚᱨᱫᱮᱱ ᱯᱟᱨᱴ ᱨᱮᱭᱟᱜ ᱡᱚᱛᱚ ᱠᱷᱚᱱ ᱢᱟᱨᱟᱝ ᱥᱤᱴᱤ ᱠᱟᱱᱟ, ᱨᱟᱥᱤᱭᱟ ᱨᱮᱭᱟᱜ ᱡᱚᱛᱚ ᱠᱷᱚᱱ ᱥᱮᱠᱮᱱᱰ ᱞᱟᱨᱡᱮᱥᱴ ᱥᱤᱴᱤ ᱠᱟᱱᱟ᱾ ᱟᱨ ᱡᱟᱦᱟᱸ ᱞᱮᱠᱟ ᱟᱯᱮ ᱯᱮ ᱵᱟᱲᱟᱭᱟ ᱠᱤ ᱮᱠᱪᱩᱭᱮᱞᱤ ᱢᱟᱨᱮ ᱞᱟᱥᱴ ᱵᱷᱤᱰᱤᱭᱳ ᱠᱚᱯᱮ ᱧᱮᱞ ᱠᱟᱜ ᱠᱷᱟᱱ, ᱤᱧ ᱫᱚ ᱱᱤᱛᱚᱝ ᱢᱤᱱᱟᱹᱧᱟ ᱮᱠᱪᱩᱭᱮᱞᱤ ᱥᱮᱱᱴ ᱯᱤᱴᱟᱨᱵᱟᱨᱜᱽ ᱨᱮ᱾ ᱟᱨ ᱥᱮᱱᱴ ᱯᱤᱴᱟᱨᱵᱟᱨᱜᱽ ᱫᱚ ᱨᱟᱥᱤᱭᱟ ᱨᱮᱭᱟᱜ ᱥᱮᱠᱮᱱᱰ ᱢᱟᱲᱟᱝᱟᱜ ᱠᱮᱯᱤᱴᱟᱞ ᱛᱟᱦᱮᱸ ᱞᱮᱱᱟ᱾ ᱛᱚ ᱚᱱᱠᱟ ᱜᱮ ᱟᱹᱰᱤ ᱤᱱᱴᱟᱨᱮᱥᱴᱤᱝ ᱡᱤᱱᱤᱥ ᱢᱮᱱᱟᱜᱼᱟ᱾ ᱟᱨ ᱯᱨᱮᱥᱤᱰᱮᱱᱴ ᱯᱩᱛᱤᱱᱟᱜ ᱡᱟᱱᱟᱢ ᱫᱤᱥᱚᱢ ᱦᱚᱸ ᱱᱚᱣᱟ ᱠᱟᱱᱟ, ᱡᱟᱦᱟᱸ ᱴᱷᱮᱱ ᱫᱚ ᱡᱟᱱᱟᱢ ᱞᱮᱱᱟ᱾ ᱛᱚ ᱟᱹᱰᱤ ᱤᱱᱴᱟᱨᱮᱥᱴᱤᱝ ᱵᱷᱤᱰᱤᱭᱳ ᱛᱮᱦᱮᱧ ᱦᱩᱭᱩᱜᱼᱟ ᱱᱟᱦᱟᱜ᱾ ᱟᱨ ᱱᱚᱰᱮᱱᱟᱜ ᱡᱟᱦᱟᱸ ᱞᱮᱠᱟ ᱵᱨᱤᱡᱽ ᱟᱨ ᱠᱮᱱᱟᱞ ᱯᱮ ᱧᱮᱞ ᱧᱟᱢᱮᱜᱼᱟ, ᱱᱚᱰᱮ ᱫᱚ ᱮᱠᱪᱩᱭᱮᱞᱤ ᱟᱹᱰᱤ ᱰᱷᱮᱨ ᱱᱚᱝᱠᱟ ᱠᱮᱱᱟᱞ ᱯᱮ ᱧᱮᱞ ᱧᱟᱢᱟ ᱟᱨ ᱵᱨᱤᱡᱽ ᱯᱮ ᱧᱮᱞ ᱧᱟᱢᱟ᱾ ᱟᱨ ᱤᱱᱴᱟᱨᱮᱥᱴᱤᱝ ᱵᱨᱤᱡᱽ ᱫᱚ ᱠᱟᱛᱷᱟ ᱫᱚ ᱱᱚᱣᱟ ᱠᱟᱱᱟ ᱠᱤ ᱱᱚᱰᱮ ᱫᱚ ᱢᱤᱫᱴᱟᱝ ᱳᱯᱮᱱ ᱵᱨᱤᱡᱽ, ᱢᱤᱫᱴᱟᱝ ᱫᱚ ᱵᱟᱝᱟ, ᱟᱴᱴᱤ ᱳᱯᱮᱱ ᱵᱨᱤᱡᱽ ᱢᱮᱱᱟᱜᱼᱟ, ᱡᱟᱦᱟᱸ ᱫᱚ ᱮᱠᱪᱩᱭᱮᱞᱤ ᱠᱷᱩᱞᱟᱹᱜᱼᱟ ᱟᱨᱦᱚᱸ ᱵᱚᱱᱫᱚᱜᱼᱟ, ᱚᱱᱠᱟ ᱦᱚᱨ ᱢᱮᱱᱟᱜᱼᱟ ᱵᱨᱤᱡᱽ᱾ ᱟᱨ ᱜᱟᱹᱰᱤ ᱯᱟᱨᱚᱢᱚᱜᱼᱟ ᱟᱨ ᱵᱳᱴ ᱦᱚᱸ ᱞᱟᱛᱟᱨ ᱛᱮ ᱯᱟᱨᱚᱢᱚᱜᱼᱟ᱾ ᱚᱱᱟ ᱦᱚᱸ ᱱᱟᱜ ᱠᱤᱪᱷᱤ ᱜᱟᱱ ᱱᱮᱠᱥᱴ ᱵᱷᱤᱰᱤᱭᱳ ᱨᱮ ᱱᱟᱜ ᱵᱚᱱ ᱧᱮᱞᱟ᱾ ᱛᱚ ᱟᱯᱮ ᱢᱩᱵᱷᱤ ᱠᱚᱨᱮ, ᱫᱷᱩᱢ 3 ᱢᱩᱵᱷᱤ ᱠᱚᱨᱮ ᱯᱮ ᱧᱮᱞ ᱠᱟᱜ ᱜᱮᱭᱟ ᱚᱱᱟ ᱠᱚ ᱡᱤᱱᱤᱥ᱾ ᱛᱚ ᱚᱱᱟᱜᱮ, ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚ ᱥᱟᱹᱜᱩᱱ ᱫᱟᱨᱟᱢ᱾ ᱯᱮ ᱤᱧ ᱜᱮ ᱞᱚᱵᱚ ᱦᱟᱸᱥᱫᱟ, ᱵᱷᱤᱰᱤᱭᱳ ᱮᱱᱰ ᱫᱷᱟᱹᱵᱤᱡ ᱧᱮᱞ ᱯᱮ᱾ ᱫᱮᱞᱟ ᱵᱚᱱ, ᱥᱮᱱᱴ ᱯᱤᱴᱟᱨᱵᱟᱨᱜᱽ ᱨᱮᱭᱟᱜ ᱛᱮᱦᱮᱧ ᱠᱷᱚᱱ ᱮᱯᱤᱥᱳᱰ ᱥᱴᱟᱨᱴᱚᱜ ᱠᱟᱱᱟ᱾ ᱟᱨ ᱟᱹᱰᱤ ᱜᱟᱱ ᱫᱩᱞᱟᱹᱲ ᱟᱨ ᱥᱟᱯᱳᱨᱴ ᱛᱟᱦᱮᱱ ᱢᱟ, ᱢᱟᱲᱟᱝ ᱥᱮᱫ ᱟᱹᱰᱤ ᱱᱟᱯᱟᱭ ᱱᱟᱯᱟᱭ ᱵᱷᱤᱭᱩ ᱤᱧ ᱩᱫᱩᱜ ᱟᱯᱮᱭᱟ᱾ ᱟᱨ ᱚᱱᱟ ᱪᱚᱞᱚ ᱥᱮᱱ ᱞᱮᱱ ᱜᱮᱵᱚᱱ᱾ ᱮᱠᱪᱩᱭᱮᱞᱤ ᱟᱯᱮ ᱡᱚᱛᱚ ᱦᱚᱲᱟᱜ ᱠᱚᱢᱮᱱᱴ ᱛᱟᱦᱮᱸ ᱞᱮᱱᱟ ᱠᱤ ᱵᱚᱭᱦᱟ ᱟᱹᱛᱩ ᱫᱮᱠᱷᱟᱣ ᱢᱮ, ᱤᱭᱟᱹ ᱨᱮᱭᱟᱜ, ᱪᱮᱫ ᱠᱚ ᱢᱮᱛᱟᱜᱼᱟ, ᱨᱟᱥᱤᱭᱟ ᱨᱮᱭᱟᱜ᱾ ᱢᱮᱱᱠᱷᱟᱱ ᱤᱧ ᱫᱚ 16 ᱫᱤᱱ ᱨᱮᱭᱟᱜ ᱵᱷᱤᱡᱟ ᱟᱹᱜᱩ ᱠᱟᱛᱮᱧ ᱦᱮᱡ ᱟᱠᱟᱱᱟ᱾ ᱛᱚ ᱯᱚᱥᱤᱵᱚᱞ ᱵᱟᱝ ᱠᱟᱱᱟ ᱠᱤ ᱩᱱᱟᱹᱜ ᱞᱚᱜᱚᱱ ᱡᱚᱛᱚ ᱟᱹᱛᱩ ᱠᱚᱧ ᱫᱮᱠᱷᱟᱣ ᱟᱯᱮ ᱢᱟ, ᱪᱮᱫᱟᱜ ᱥᱮ 16 ᱫᱤᱱ ᱨᱮ 3-4 ᱫᱤᱱ ᱦᱮᱡ ᱠᱟᱛᱮ ᱨᱮᱥᱴ ᱤᱧ ᱦᱟᱛᱟᱣ ᱠᱮᱜᱼᱟ᱾ ᱟᱨ ᱨᱮᱥᱴ ᱦᱟᱛᱟᱣ ᱠᱟᱛᱮ ᱮᱠᱪᱩᱭᱮᱞᱤ ᱫᱟᱬᱟ ᱵᱟᱲᱟ ᱧᱚᱜ ᱠᱮᱜᱼᱟᱹᱧ ᱟᱨ ᱠᱤᱪᱷᱩ ᱜᱟᱱ ᱡᱟᱭᱜᱟ ᱟᱯᱮᱧ ᱩᱫᱩᱜ ᱟᱫ ᱯᱮᱭᱟ᱾ ᱛᱚ ᱩᱱᱟᱹᱜ ᱞᱚᱜᱚᱱ ᱫᱚ ᱯᱚᱥᱤᱵᱚᱞ ᱵᱟᱝ ᱠᱟᱱᱟ ᱠᱤ ᱤᱧ ᱱᱤᱭᱟᱹ ᱫᱷᱟᱣ ᱫᱚ ᱟᱹᱛᱩ ᱵᱟᱹᱧ ᱫᱮᱠᱷᱟᱣ ᱫᱟᱲᱮᱭᱟᱯᱮᱭᱟ, ᱥᱚᱨᱤ᱾ ᱪᱮᱫᱟᱜ ᱥᱮ ᱤᱧ ᱱᱤᱭᱟᱹ ᱫᱷᱟᱣ ᱫᱚ ᱨᱟᱥᱤᱭᱟ ᱨᱮᱭᱟᱜ ᱡᱟᱦᱟᱸ ᱞᱮᱠᱟ ᱠᱤ ᱠᱮᱯᱤᱴᱟᱞ ᱥᱤᱴᱤ ᱢᱚᱥᱠᱳᱧ ᱮᱠᱥᱯᱞᱳᱨ ᱞᱮᱜᱼᱟ, ᱟᱨ ᱥᱮᱠᱮᱱᱰ ᱡᱟᱦᱟᱸ ᱢᱟᱨᱮ ᱠᱮᱯᱤᱴᱟᱞ ᱥᱤᱴᱤ ᱱᱤᱛᱚᱝ ᱡᱟᱦᱟᱸ ᱞᱮᱠᱟᱧ ᱞᱟᱹᱭᱟᱫ ᱯᱮᱭᱟ, ᱤᱧ ᱢᱤᱱᱟᱹᱧᱟ ᱤᱭᱟᱹ ᱨᱮ, ᱪᱮᱫ ᱠᱚ ᱢᱮᱛᱟᱜᱼᱟ, ᱥᱮᱱᱴ ᱯᱤᱴᱟᱨᱵᱟᱨᱜᱽ ᱨᱮ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱥᱮᱱᱴ ᱯᱤᱴᱟᱨᱵᱟᱨᱜᱽ ᱪᱮᱛᱟᱱ ᱨᱮ ᱵᱮᱱᱟᱣᱟ ᱱᱟᱦᱟᱜ, ᱟᱨ ᱥᱮᱱᱴ ᱯᱤᱴᱟᱨᱵᱟᱨᱜᱽ ᱯᱚᱨᱮ ᱱᱟᱦᱟᱜ ᱵᱷᱤᱡᱟ ᱪᱟᱵᱟᱜ ᱠᱟᱱᱟ ᱛᱤᱧ, ᱛᱟᱨᱯᱚᱨᱮ ᱟᱵᱚ ᱱᱟᱦᱟᱜ ᱵᱚᱱ ᱥᱮᱱᱚᱜᱼᱟ ᱱᱟᱦᱟᱜ ᱪᱟᱭᱱᱟ᱾ ᱛᱚ ᱪᱟᱭᱱᱟ ᱴᱨᱤᱯ ᱨᱮᱫᱚ ᱵᱷᱤᱞᱮᱡᱽ ᱞᱟᱭᱤᱯᱷ ᱡᱚᱛᱚᱣᱟᱜ, ᱚᱸᱰᱮ ᱫᱚ 30 ᱫᱤᱱ ᱨᱮᱭᱟᱜ ᱵᱷᱤᱡᱟ ᱢᱮᱱᱟᱜᱼᱟ᱾ ᱟᱨ ᱨᱟᱥᱤᱭᱟ ᱟᱨ ᱪᱟᱭᱱᱟ ᱩᱱᱟᱹᱜ ᱢᱟᱨᱟᱝ ᱢᱟᱨᱟᱝ ᱠᱟᱱᱴᱨᱤ ᱠᱟᱱᱟ ᱥᱮ, 15 ᱫᱤᱱ 20 ᱫᱤᱱ ᱭᱟ ᱢᱤᱫ ᱪᱟᱸᱫᱳ ᱨᱮ ᱵᱟᱭ ᱠᱚᱢᱯᱞᱤᱴᱚᱜᱼᱟ, ᱵᱟᱯᱮ ᱫᱟᱬᱟ ᱯᱩᱨᱟᱹᱣ ᱫᱟᱲᱮᱭᱟᱜᱼᱟ᱾ ᱟᱹᱰᱤ ᱜᱟᱱ ᱤᱱᱴᱟᱨᱮᱥᱴᱤᱝ ᱡᱤᱱᱤᱥ ᱢᱮᱱᱟᱜᱼᱟ᱾ ᱦᱟᱞᱟᱸᱠᱤ ᱟᱯᱮ ᱫᱚ ᱵᱷᱤᱰᱤᱭᱳ ᱯᱮ ᱧᱮᱞ ᱠᱮᱜᱼᱟ, ᱦᱚᱸ ᱴᱷᱤᱠ ᱜᱮᱭᱟ, ᱱᱤᱝᱠᱟᱹ ᱵᱷᱤᱰᱤᱭᱳ ᱯᱮ ᱧᱮᱞ ᱠᱮᱜᱼᱟ, ᱦᱟᱸ ᱥᱤᱴᱤ ᱯᱮ ᱧᱮᱞ ᱠᱮᱜᱼᱟ, ᱪᱟᱵᱟᱭᱮᱱᱟ᱾ ᱵᱟᱴ ᱤᱧ ᱵᱟᱠᱷᱨᱟ ᱢᱟ ᱤᱧ ᱯᱩᱭᱥᱟᱹ ᱠᱷᱚᱨᱪᱟ ᱠᱟᱛᱮ ᱦᱮᱡ ᱟᱠᱟᱱᱟ, ᱤᱧ ᱢᱟ ᱮᱠᱥᱯᱞᱳᱨ ᱯᱟᱲᱟᱣᱟᱹᱧ ᱜᱮᱭᱟ ᱥᱮ, ᱡᱚᱛᱚ ᱡᱤᱱᱤᱥ ᱧᱮᱞ ᱯᱟᱲᱟᱣᱟᱹᱧ ᱜᱮᱭᱟ᱾ ᱠᱤ ᱢᱤᱫ ᱫᱤᱱ ᱤᱧ ᱛᱟᱦᱮᱸᱭᱮᱱᱟ ᱠᱮᱯᱤᱴᱟᱞ ᱥᱤᱴᱤ ᱨᱮ, 2 ᱫᱤᱱ ᱤᱧ ᱛᱟᱦᱮᱸᱭᱮᱱᱟ ᱩᱴᱷᱟᱹᱣ, ᱚᱱᱠᱟ ᱢᱟ ᱵᱟᱭ ᱦᱩᱭᱩᱜᱼᱟ ᱥᱮ᱾ ᱛᱚ ᱚᱱᱟᱜᱮ᱾ ᱱᱚᱣᱟ ᱫᱚ ᱦᱮᱨᱢᱤᱴᱮᱡᱽ ᱢᱤᱭᱩᱡᱤᱭᱟᱢ ᱠᱟᱱᱟ, ᱥᱴᱮᱴ ᱟᱨᱴ ᱠᱟᱞᱪᱟᱨ ᱢᱤᱭᱩᱡᱤᱭᱟᱢ ᱠᱟᱱᱟ᱾ ᱱᱚᱣᱟ ᱡᱟᱦᱟᱸ ᱤᱧ ᱥᱟᱢᱟᱝ ᱨᱮᱯᱮ ᱧᱮᱞᱮᱜᱼᱟ, ᱱᱚᱛᱮ ᱨᱮ ᱛᱮᱦᱮᱧ ᱠᱚᱱᱥᱟᱨᱴ ᱯᱨᱳᱜᱨᱟᱢ ᱦᱩᱭᱩᱜ ᱠᱟᱱᱟ, ᱵᱟᱝᱠᱷᱟᱱ ᱱᱚᱰᱮ ᱫᱚ ᱦᱩᱱᱟᱹᱝ ᱧᱮᱞ ᱧᱟᱢ ᱠᱚᱜᱼᱟ᱾ ᱟᱨ ᱱᱚᱣᱟ ᱫᱚ ᱟᱹᱰᱤ ᱢᱟᱨᱮ ᱟᱨᱴ ᱢᱤᱭᱩᱡᱤᱭᱟᱢ ᱠᱟᱱᱟ᱾ ᱛᱚ ᱡᱟᱦᱟᱸ ᱛᱤᱱᱟᱹᱜ ᱨᱟᱥᱤᱭᱟ ᱨᱮᱭᱟᱜ ᱟᱨᱴ ᱮᱱᱰ ᱠᱟᱞᱪᱟᱨ ᱨᱮᱭᱟᱜ ᱢᱤᱭᱩᱡᱤᱭᱟᱢ ᱢᱮᱱᱟᱜᱼᱟ, ᱱᱚᱰᱮ ᱡᱚᱛᱚ ᱡᱤᱱᱤᱥ ᱠᱚ ᱫᱚᱦᱚ ᱟᱠᱟᱫᱼᱟ᱾ ᱟᱨ ᱥᱟᱢᱟᱝ ᱨᱮ ᱱᱚᱝᱠᱟ ᱠᱤᱪᱷᱩ ᱵᱷᱤᱭᱩ ᱢᱮᱱᱟᱜᱼᱟ᱾ Hello, how are you? Good. Actually ᱡᱟᱦᱟᱸ ᱞᱮᱠᱟ ᱯᱮ ᱞᱟᱹᱭ ᱟᱯᱮ ᱠᱟᱱ, ᱱᱚᱰᱮ ᱫᱚ ᱟᱹᱰᱤ ᱰᱷᱮᱨ ᱵᱨᱤᱡᱽ ᱢᱮᱱᱟᱜᱼᱟ ᱟᱨ ᱟᱹᱰᱤ ᱰᱷᱮᱨ ᱮᱠᱪᱩᱭᱮᱞᱤ ᱱᱚᱰᱮ ᱠᱮᱱᱟᱞ ᱢᱮᱱᱟᱜᱼᱟ ᱠᱟᱹᱴᱤᱡ ᱠᱟᱹᱴᱤᱡ, ᱡᱟᱦᱟᱸ ᱞᱮᱠᱟ ᱤᱧ ᱛᱟᱭᱚᱢ ᱨᱮᱯᱮ ᱧᱮᱞᱮᱜᱼᱟ᱾ ᱱᱚᱰᱮ ᱮᱠᱪᱩᱭᱮᱞᱤ ᱡᱚᱛᱚ ᱦᱚᱲ ᱵᱳᱴᱤᱝ ᱵᱟᱠᱷᱨᱟ ᱟᱨ ᱯᱷᱮᱨᱤ ᱤᱫᱤ ᱠᱟᱛᱮ ᱠᱚ ᱫᱟᱬᱟ ᱵᱟᱲᱟᱭᱟ᱾ ᱡᱟᱦᱟᱸ ᱞᱮᱠᱟ ᱱᱚᱰᱮ ᱧᱮᱞᱮᱜᱼᱟ ᱯᱮ ᱠᱟᱹᱴᱤᱡ ᱠᱟᱹᱴᱤᱡ ᱵᱳᱴ ᱢᱮᱱᱟᱜᱼᱟ ᱱᱚᱰᱮ ᱱᱚᱣᱟ ᱠᱚᱨᱮ᱾ ᱛᱚ ᱟᱹᱰᱤ ᱱᱟᱯᱟᱭ ᱮᱠᱪᱩᱭᱮᱞᱤ ᱱᱚᱰᱮ ᱵᱷᱤᱭᱩ ᱢᱮᱱᱟᱜᱼᱟ᱾ ᱦᱟᱞᱟᱸᱠᱤ ᱫᱟᱜ ᱫᱚ ᱦᱮᱸᱫᱮ ᱜᱮᱭᱟ, ᱮᱱᱛᱮ ᱨᱮᱦᱚᱸ ᱱᱚᱣᱟ ᱫᱟᱜ ᱨᱮ ᱵᱳᱴᱤᱝ ᱜᱮᱭᱟ ᱠᱚ ᱟᱹᱰᱤ ᱰᱷᱮᱨ ᱦᱚᱲ᱾ ᱟᱨ ᱱᱚᱰᱮ ᱢᱤᱫᱴᱟᱝ ᱵᱤᱞᱰᱤᱝ ᱧᱮᱞ ᱯᱮ ᱛᱤᱱᱟᱹᱜ ᱱᱟᱯᱟᱭᱟᱜ ᱢᱮᱱᱟᱜᱼᱟ᱾ ᱟᱨ ᱱᱚᱝᱠᱟ ᱠᱤᱪᱷᱩ ᱦᱚᱲ ᱢᱮᱱᱟᱜᱼᱟ ᱡᱟᱦᱟᱸ ᱴᱷᱮᱱ ᱫᱚ ᱦᱚᱲ ᱠᱚ ᱛᱟᱲᱟᱢᱮᱜᱼᱟ ᱥᱴᱨᱤᱴ ᱨᱮ᱾ ᱟᱨ ᱱᱟᱛᱮ ᱦᱚᱸ ᱠᱮᱱᱟᱞ ᱢᱮᱱᱟᱜᱼᱟ, ᱵᱨᱤᱡᱽ ᱢᱮᱱᱟᱜᱼᱟ᱾ ᱟᱨ ᱱᱚᱝᱠᱟ ᱠᱤᱪᱷᱩ ᱢᱮᱱᱟᱜᱼᱟ, ᱧᱮᱞ ᱯᱮ᱾ ᱵᱟᱴ ᱜᱚᱴᱟ ᱯᱟᱲᱟ ᱜᱮ ᱥᱤᱢᱤᱞᱟᱨᱤᱴᱤ ᱫᱷᱟᱨᱟ ᱜᱮ ᱱᱚᱰᱮᱱᱟᱜ ᱚᱲᱟᱜ ᱢᱟ ᱧᱮᱞᱚᱜᱼᱟ᱾ ᱮᱱᱛᱮ ᱨᱮᱦᱚᱸ ᱮᱠᱪᱩᱭᱮᱞᱤ ᱟᱹᱰᱤ ᱤᱱᱴᱟᱨᱮᱥᱴᱤᱝ ᱜᱮ ᱵᱩᱡᱷᱟᱹᱜᱼᱟ ᱜᱚᱴᱟ ᱱᱚᱣᱟ ᱱᱚᱰᱮ᱾ ᱠᱤᱱᱛᱩ ᱱᱚᱰᱮᱱᱟᱜ ᱚᱲᱟᱜ ᱫᱚ ᱠᱟᱹᱴᱤᱡ ᱢᱟᱨᱮ ᱢᱟᱨᱮ ᱧᱚᱜ ᱜᱮᱭᱟ, ᱪᱮᱫᱟᱜ ᱥᱮ ᱢᱟᱨᱮ ᱠᱮᱯᱤᱴᱟᱞ ᱛᱟᱦᱮᱸ ᱞᱮᱱᱟ ᱱᱚᱰᱮ᱾ ᱱᱚᱣᱟ ᱫᱚ ᱮᱠᱪᱩᱭᱮᱞᱤ ᱢᱟᱨᱮ ᱠᱮᱯᱤᱴᱟᱞ ᱛᱟᱦᱮᱸ ᱞᱮᱱᱟ ᱨᱟᱥᱤᱭᱟ ᱨᱮᱭᱟᱜ, ᱚᱱᱟ ᱠᱷᱟᱹᱛᱤᱨ᱾ ᱛᱚ ᱚᱱᱟᱜᱮ ᱫᱮᱞᱟ ᱵᱚᱱ ᱢᱟᱲᱟᱝ, ᱟᱨ ᱥᱮᱱᱴ ᱯᱤᱴᱟᱨᱥᱵᱟᱨᱜᱽ ᱫᱚ ᱟᱹᱰᱤ ᱨᱳᱢᱟᱱᱴᱤᱠ ᱥᱤᱴᱤ ᱦᱚᱸᱠᱚ ᱢᱮᱛᱟᱜᱟᱜᱼᱟ᱾ ᱛᱚ ᱛᱤᱱᱟᱹᱜ ᱨᱳᱢᱟᱱᱴᱤᱠᱟ ᱚᱱᱟ ᱫᱚ ᱱᱟᱦᱟᱜ ᱢᱟᱲᱟᱝ ᱥᱮᱫ ᱵᱚᱱ ᱧᱮᱞᱟ᱾ ᱛᱚ ᱫᱮᱞᱟ ᱵᱚᱱ᱾ ᱱᱚᱰᱮ ᱯᱮ ᱧᱮᱞ ᱫᱟᱲᱮᱭᱟᱜ ᱠᱟᱱᱟ ᱢᱤᱫᱴᱟᱝ ᱵᱳᱴ ᱦᱤᱡᱩᱜ ᱠᱟᱱᱟ᱾ ᱮᱠᱪᱩᱭᱮᱞᱤ ᱱᱚᱣᱟ ᱵᱳᱴ ᱠᱚᱨᱮᱱᱟᱜ ᱦᱟᱭᱤᱴ ᱟᱹᱰᱤ ᱠᱚᱢ ᱜᱮᱭᱟ, ᱢᱟᱱᱮ 5-6 ᱯᱷᱩᱴ ᱜᱮ ᱦᱩᱭᱩᱜᱼᱟ, ᱵᱤᱠᱚᱡᱽ ᱠᱤ ᱱᱚᱰᱮ ᱵᱨᱤᱡᱽ ᱨᱮᱭᱟᱜ ᱦᱟᱭᱤᱴ ᱟᱹᱰᱤ ᱠᱚᱢ ᱜᱮᱭᱟ, ᱚᱱᱟ ᱠᱷᱟᱹᱛᱤᱨ ᱛᱚ ᱵᱨᱤᱡᱽ ᱨᱮ ᱠᱨᱚᱥ ᱫᱟᱲᱮᱭᱟᱜ ᱢᱟ, ᱚᱱᱟ ᱠᱷᱟᱹᱛᱤᱨ ᱛᱮ ᱱᱚᱝᱠᱟ ᱠᱚ ᱵᱮᱱᱟᱣ ᱟᱠᱟᱫᱼᱟ᱾ ᱱᱩᱭ ᱧᱮᱞᱮ ᱯᱮ ᱪᱤᱞᱤ ᱠᱟᱱᱟᱭ, ᱱᱩᱭᱟᱜ ᱵᱟᱨᱭᱟ ᱵᱚᱦᱚᱜ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱣᱟᱣ, ᱰᱟᱹᱝᱨᱤ ᱦᱚᱯᱚᱱ ᱞᱮᱠᱟᱭ ᱧᱮᱞᱚᱜ ᱠᱟᱱᱟ, ᱢᱮᱱᱠᱷᱟᱱ ᱪᱤᱞᱤ ᱠᱟᱱᱟᱭ ᱵᱟᱹᱧ ᱴᱷᱤᱠᱟᱹᱭᱮᱫᱼᱟ᱾ ᱟᱨ ᱟᱹᱰᱤ ᱱᱮᱪᱟᱨᱟᱞ ᱮ ᱪᱮ ᱢᱤᱫᱴᱟᱝ ᱤᱵᱷᱮᱱᱴ ᱦᱩᱭᱩᱜ ᱠᱟᱱᱟ ᱟᱨ ᱱᱩᱠᱩ ᱡᱚᱛᱚ ᱦᱚᱲ ᱠᱚ ᱮᱱᱮᱡ ᱠᱟᱱᱟ ᱱᱚᱰᱮ᱾ ᱱᱚᱰᱮ ᱧᱮᱞ ᱯᱮ, ᱱᱚᱰᱮ ᱥᱴᱮᱡᱽ ᱢᱮᱱᱟᱜᱼᱟ ᱢᱟᱨᱟᱝ ᱚᱠᱚᱡᱟᱜ᱾ ᱱᱚᱰᱮ ᱫᱚ ᱥᱴᱮᱡᱽ ᱢᱮᱱᱟᱜᱼᱟ ᱟᱨ ᱱᱚᱛᱮ ᱨᱮᱫᱚ ᱠᱚ ᱮᱱᱮᱡ ᱠᱟᱱᱟ ᱯᱩᱨᱟᱹ᱾ ᱣᱟᱣ᱾ ᱤᱧ ᱢᱤᱫᱴᱟᱝ ᱡᱤᱱᱤᱥ ᱱᱚᱰᱮᱧ ᱧᱮᱞ ᱠᱮᱜᱼᱟ, ᱱᱚᱰᱮ ᱫᱚ ᱱᱚᱝᱠᱟᱱᱟᱜ ᱱᱟᱞᱟ, ᱡᱟᱦᱟᱸ ᱫᱚ ᱠᱮᱱᱟᱞ ᱠᱚ ᱢᱮᱛᱟᱜᱼᱟ ᱟᱞᱮ ᱥᱮᱫ ᱫᱚ, ᱟᱨ ᱠᱮᱱᱟᱞ ᱫᱚ ᱤᱝᱞᱤᱥ ᱛᱮᱠᱚ ᱢᱮᱛᱟᱜᱼᱟ ᱯᱟᱞᱮᱫ, ᱟᱨ ᱱᱚᱛᱮ ᱨᱮᱦᱚᱸ ᱠᱮᱱᱟᱞ ᱠᱚ ᱢᱮᱛᱟᱜᱼᱟ᱾ ᱟᱨ ᱱᱚᱰᱮ ᱮᱠᱪᱩᱭᱮᱞᱤ ᱚᱞᱢᱳᱥᱴ ᱟᱹᱰᱤ ᱰᱷᱮᱨ ᱠᱮᱱᱟᱞ ᱢᱮᱱᱟᱜᱼᱟ ᱟᱨ 600 ᱠᱷᱚᱱ ᱡᱟᱹᱥᱛᱤ ᱵᱨᱤᱡᱽ ᱢᱮᱱᱟᱜᱼᱟ᱾ ᱟᱨ ᱡᱟᱦᱟᱸ ᱞᱮᱠᱟ ᱫᱷᱩᱢ 3 ᱨᱮ ᱢᱤᱫᱴᱟᱝ ᱵᱟᱭᱤᱠ ᱥᱤᱱ ᱯᱮ ᱧᱮᱞ ᱠᱟᱜᱼᱟ, ᱚᱱᱟ ᱢᱤᱫᱴᱟᱝ ᱵᱨᱤᱡᱽ ᱢᱮᱱᱟᱜᱼᱟ ᱡᱟᱦᱟᱸ ᱫᱚ ᱱᱚᱝᱠᱟ ᱠᱷᱩᱞᱟᱹᱜᱼᱟ᱾ ᱛᱚ ᱱᱚᱰᱮ ᱚᱱᱟ ᱵᱨᱤᱡᱽ ᱦᱚᱸ ᱱᱟᱜ ᱢᱮᱱᱟᱜᱼᱟ, ᱚᱱᱟ ᱦᱚᱸ ᱱᱟᱜ ᱟᱴᱴᱤ ᱪᱮ ᱛᱤᱱᱟᱹᱜ ᱴᱤ ᱢᱮᱱᱟᱜᱼᱟ, ᱚᱱᱟ ᱦᱚᱸ ᱱᱟᱜ ᱧᱮᱧᱮᱞ ᱵᱚᱱ ᱥᱮᱱᱚᱜᱼᱟ ᱪᱮᱫ ᱞᱮᱠᱟ ᱵᱨᱤᱡᱽ ᱠᱷᱩᱞᱟᱹ ᱠᱟᱛᱮ ᱚᱸᱰᱮ ᱡᱟᱦᱟᱡᱽ ᱯᱟᱨᱚᱢᱚᱜ ᱠᱟᱱᱟ, ᱚᱱᱟ ᱦᱚᱸ ᱱᱟᱜ ᱵᱚᱱ ᱧᱮᱞᱟ᱾ ᱟᱨ ᱱᱚᱰᱮ ᱧᱮᱞ ᱯᱮ ᱱᱚᱝᱠᱟ ᱠᱤᱪᱷᱩ ᱟᱨᱟᱣᱩᱱᱰ ᱮᱨᱤᱭᱟ ᱢᱮᱱᱟᱜᱼᱟ᱾ ᱚᱸᱰᱮᱧ ᱥᱮᱱ ᱞᱮᱱᱟ ᱡᱟᱦᱟᱸ ᱴᱷᱮᱱ ᱫᱚ ᱠᱚᱱᱥᱟᱨᱴ ᱦᱩᱭᱩᱜ ᱠᱟᱱᱟ ᱯᱨᱳᱜᱨᱟᱢ, ᱟᱨ ᱱᱚᱛᱮ ᱧᱮᱞ ᱯᱮ ᱛᱤᱱᱟᱹᱜ ᱪᱚᱨᱚᱠ ᱵᱷᱤᱭᱩ ᱢᱮᱱᱟᱜᱼᱟ᱾ ᱟᱨ ᱱᱚᱛᱮ ᱧᱮᱞ ᱯᱮ ᱱᱚᱰᱮ ᱦᱚᱸ ᱠᱤᱪᱷᱤ ᱜᱟᱱ ᱠᱮᱱᱟᱞ ᱢᱮᱱᱟᱜᱼᱟ᱾ ᱟᱨ ᱱᱚᱰᱮ ᱧᱮᱞ ᱯᱮ ᱱᱚᱰᱮ ᱞᱟᱛᱟᱨ ᱠᱷᱚᱱ ᱟᱨᱦᱚᱸ ᱢᱤᱫᱴᱟᱝ ᱵᱳᱴ ᱦᱮᱡ ᱮᱱᱟ, ᱟᱹᱰᱤ ᱰᱷᱮᱨ ᱵᱳᱴ ᱯᱟᱨᱚᱢᱚᱜ ᱠᱟᱱᱟ ᱱᱚᱰᱮ ᱠᱷᱚᱱ᱾ ᱣᱟᱣ᱾ ᱤᱱᱴᱟᱨᱮᱥᱴᱤᱝ ᱱᱮᱵᱟ ᱱᱚᱫᱤ ᱡᱟᱦᱟᱸ ᱨᱤᱵᱷᱟᱨ ᱢᱮᱱᱟᱜᱼᱟ, ᱟᱹᱰᱤ ᱤᱢᱯᱚᱨᱴᱮᱱᱴ ᱯᱟᱨᱴ ᱠᱟᱱᱟ ᱥᱮᱱᱴ ᱯᱤᱴᱟᱨᱥᱵᱟᱨᱜᱽ ᱵᱟᱠᱷᱨᱟ, ᱨᱟᱥᱤᱭᱟ ᱵᱟᱠᱷᱨᱟ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ ᱟᱨ ᱱᱚᱝᱠᱟ ᱠᱤᱪᱷᱩ ᱵᱷᱤᱭᱩ ᱢᱮᱱᱟᱜᱼᱟ᱾ ᱛᱚ ᱡᱟᱦᱟᱸ ᱞᱮᱠᱟ ᱤᱧ ᱠᱟᱱᱴᱨᱤ ᱵᱟᱨᱮ ᱛᱤᱧ ᱞᱟᱹᱭ ᱟᱯᱮᱭᱟ ᱢᱮᱱᱛᱮᱧ ᱞᱟᱹᱭᱮᱫ ᱛᱟᱦᱮᱸᱫ, ᱛᱚ ᱮᱠᱪᱩᱭᱮᱞᱤ ᱜᱟᱱᱴᱨᱤ ᱫᱚ ᱵᱟᱝᱟ, ᱥᱮᱱᱴ ᱯᱤᱴᱟᱨᱵᱟᱨᱜᱽ ᱵᱟᱨᱮᱛᱮ᱾ ᱛᱚ ᱥᱮᱱᱴ ᱯᱤᱴᱟᱨᱵᱟᱨᱜᱽ ᱫᱚ ᱡᱟᱹᱥᱛᱤ ᱢᱟᱨᱮ ᱥᱤᱴᱤ ᱫᱚ ᱵᱟᱝ ᱠᱟᱱᱟ, 300 ᱵᱚᱪᱷᱚᱨ ᱞᱟᱦᱟ ᱨᱮᱭᱟᱜ ᱥᱤᱴᱤ ᱠᱟᱱᱟ᱾ ᱟᱨ 200 ᱵᱚᱪᱷᱚᱨ ᱫᱚ ᱱᱚᱣᱟ ᱫᱚ ᱮᱠᱪᱩᱭᱮᱞᱤ ᱨᱟᱥᱤᱭᱟ ᱨᱮᱭᱟᱜ ᱠᱮᱯᱤᱴᱟᱞ ᱥᱤᱴᱤ ᱛᱟᱦᱮᱸ ᱞᱮᱱᱟ, ᱟᱨ 100 ᱵᱚᱪᱷᱚᱨ ᱦᱩᱭᱮᱱᱟ ᱡᱟᱦᱟᱸ ᱫᱚ ᱢᱚᱥᱠᱳ ᱠᱮᱯᱤᱴᱟᱞ ᱥᱤᱴᱤ ᱢᱮᱱᱟᱜᱼᱟ᱾ ᱟᱨ ᱡᱟᱦᱟᱸ ᱥᱮᱱᱴ ᱯᱤᱴᱟᱨ ᱫᱟ ᱜᱨᱮᱴ ᱠᱤᱱ ᱛᱟᱦᱮᱸ ᱞᱮᱱᱟ, ᱩᱱᱠᱤᱱ ᱮᱠᱪᱩᱭᱮᱞᱤ ᱱᱚᱣᱟ ᱫᱤᱥᱚᱢ ᱫᱚᱠᱤᱱ ᱵᱟᱹᱭᱥᱟᱹᱣ ᱞᱮᱜᱼᱟ, ᱱᱚᱣᱟ ᱵᱟᱡᱟᱨ, ᱱᱚᱣᱟ ᱥᱤᱴᱤ ᱫᱚ ᱩᱱᱠᱤᱱᱟᱜ ᱴᱟᱭᱤᱢ ᱨᱮ᱾ ᱟᱨ ᱱᱚᱣᱟ ᱫᱚ ᱮᱠᱪᱩᱭᱮᱞᱤ ᱯᱩᱨᱟᱹ ᱱᱚᱰᱮ ᱠᱷᱚᱱ ᱫᱚ ᱯᱷᱤᱱᱞᱮᱱᱰ ᱡᱟᱦᱟᱸ ᱢᱮᱱᱟᱜᱼᱟ, ᱚᱱᱟ ᱫᱚ ᱮᱠᱪᱩᱭᱮᱞᱤ 150 ᱠᱤᱞᱳᱢᱤᱴᱟᱨ ᱦᱩᱭᱩᱜᱼᱟ᱾ ᱟᱨ ᱯᱷᱤᱱᱞᱮᱱᱰ ᱟᱨ ᱡᱟᱦᱟᱸ ᱞᱮᱠᱟ ᱱᱚᱰᱮᱧ ᱞᱟᱹᱭᱮᱫ ᱛᱟᱦᱮᱱ, ᱮᱠᱪᱩᱭᱮᱞᱤ ᱧᱤᱫᱟᱹ ᱵᱟᱭ ᱧᱤᱫᱟᱹᱜᱼᱟ᱾ ᱛᱚ ᱱᱚᱰᱮ ᱮᱠᱪᱩᱭᱮᱞᱤ ᱡᱩᱱ 22 ᱛᱟᱹᱨᱤᱠᱷ ᱠᱷᱚᱱ ᱮᱠᱪᱩᱭᱮᱞᱤ ᱵᱟᱭ ᱧᱤᱫᱟᱹᱜᱼᱟ, ᱦᱟᱞᱟᱸᱠᱤ ᱱᱤᱛᱚᱝ ᱦᱚᱸ ᱴᱟᱭᱤᱢ ᱵᱟᱡᱟᱣ ᱠᱟᱱᱟ 9:30᱾ ᱛᱚ 10:30 ᱦᱚᱞᱟ ᱠᱚᱭᱚᱜᱮᱫ ᱛᱟᱦᱮᱱᱤᱧ, 12:30, 2 ᱵᱟᱡᱮ ᱫᱷᱟᱹᱵᱤᱡ ᱧᱤᱫᱟᱹ ᱜᱮ ᱵᱟᱭ ᱧᱤᱫᱟᱹ ᱞᱮᱱᱟ᱾ ᱟᱨ ᱧᱤᱫᱟᱹᱭᱮᱱᱟ 2 ᱵᱟᱡᱮ ᱯᱚᱨᱮ ᱠᱟᱹᱴᱤᱡ ᱪᱩᱞᱩᱝ, ᱟᱨᱦᱚᱸ 3:30, 4 ᱵᱟᱡᱮ ᱮᱠᱪᱩᱭᱮᱞᱤ ᱟᱨᱦᱚᱸ ᱥᱮᱛᱟᱜ ᱮᱱᱟ᱾ ᱛᱚ ᱚᱱᱠᱟ ᱢᱮᱱᱟᱜᱼᱟ᱾ ᱛᱚ ᱟᱨ ᱡᱩᱱ 22 ᱛᱟᱹᱨᱤᱠᱷ ᱠᱷᱚᱱ ᱫᱚ, 15 ᱠᱷᱚᱱ 22 ᱦᱟᱱᱛᱮ ᱠᱷᱚᱱ ᱫᱚ ᱮᱠᱪᱩᱭᱮᱞᱤ ᱯᱩᱨᱟᱹ ᱧᱤᱫᱟᱹ ᱜᱮ ᱵᱟᱭ ᱧᱤᱫᱟᱹᱜᱼᱟ, ᱯᱩᱨᱟᱹ ᱢᱟᱨᱥᱟᱞ ᱜᱮ ᱛᱟᱦᱮᱱᱟ᱾ ᱟᱨ ᱱᱚᱰᱮ ᱠᱷᱚᱱ ᱱᱮᱠᱥᱴ ᱥᱤᱴᱤ ᱡᱟᱦᱟᱸ ᱢᱮᱱᱟᱜᱼᱟ ᱢᱩᱨᱢᱟᱱᱥᱠ, ᱚᱸᱰᱮ ᱫᱚ ᱮᱠᱪᱩᱭᱮᱞᱤ 4 ᱢᱟᱹᱦᱤᱱᱟ ᱧᱤᱫᱟᱹᱜᱼᱟ, 4 ᱢᱟᱹᱦᱤᱱᱟ ᱫᱚ ᱥᱤᱧ ᱜᱮ ᱛᱟᱦᱮᱱᱟ, ᱟᱨ 2 ᱢᱟᱹᱦᱤᱱᱟ ᱫᱚ ᱪᱟᱸᱫᱚ ᱨᱟᱠᱟᱵᱼᱟ᱾ ᱡᱟᱦᱟᱸ ᱞᱮᱠᱟ ᱜᱮ ᱪᱟᱸᱫᱚ ᱨᱟᱠᱟᱵ ᱟᱨ ᱚᱱᱠᱟ ᱵᱟᱹᱭ ᱵᱟᱹᱭ ᱛᱮ, ᱵᱟᱹᱭ ᱵᱟᱹᱭ ᱛᱮ 2 ᱢᱟᱹᱦᱤᱱᱟ ᱞᱟᱜᱟᱜᱼᱟ᱾ ᱪᱟᱸᱫᱚ ᱨᱟᱠᱟᱵ ᱠᱟᱛᱮ 4 ᱢᱟᱹᱦᱤᱱᱟ ᱛᱟᱦᱮᱱᱟ, ᱪᱟᱸᱫᱚ ᱦᱟᱹᱥᱩᱨ ᱟᱨᱦᱚᱸ 2 ᱢᱟᱹᱦᱤᱱᱟ ᱞᱟᱜᱟᱜᱼᱟ, ᱟᱨᱦᱚᱸ ᱧᱤᱫᱟᱹ ᱠᱟᱛᱮ ᱛᱟᱦᱮᱱᱟ, ᱥᱚᱨᱤ, ᱦᱳᱭ, ᱥᱤᱧ ᱪᱟᱸᱫᱚ ᱡᱟᱦᱟᱸᱭ ᱨᱟᱠᱟᱵᱟ ᱟᱨ ᱧᱤᱫᱟᱹ ᱪᱟᱸᱫᱚ ᱟᱨᱦᱚᱸ ᱛᱟᱦᱮᱸ ᱠᱚᱜᱼᱟ 4 ᱢᱟᱹᱦᱤᱱᱟ᱾ ᱛᱚ ᱚᱱᱠᱟ ᱟᱹᱰᱤ ᱥᱞᱳ ᱯᱨᱚᱥᱮᱥ ᱛᱮ ᱨᱩᱣᱟᱹᱲᱟ, ᱪᱮᱫᱟᱜ ᱥᱮ ᱱᱚᱣᱟ ᱫᱚ ᱮᱠᱪᱩᱭᱮᱞᱤ ᱯᱩᱨᱟᱹ ᱱᱚᱨᱫᱮᱱ ᱯᱟᱨᱴ ᱨᱮ ᱢᱮᱱᱟᱜᱼᱟ, ᱚᱱᱟ ᱠᱷᱟᱹᱛᱤᱨ ᱛᱮ᱾ ᱛᱚ ᱚᱱᱟᱜᱮ ᱟᱹᱰᱤ ᱤᱱᱴᱟᱨᱮᱥᱴᱤᱝ ᱡᱤᱱᱤᱥ ᱢᱮᱱᱟᱜᱼᱟ ᱱᱚᱰᱮ᱾ ᱟᱨ ᱵᱚᱨᱚᱯᱷ ᱦᱚᱸ ᱱᱚᱰᱮ ᱟᱹᱰᱤ ᱯᱚ ᱧᱩᱨᱩᱜᱼᱟ᱾ ᱛᱚ ᱱᱚᱣᱟ ᱜᱟᱰᱟ ᱦᱚᱸ ᱱᱚᱰᱮ ᱜᱮᱴ ᱚᱠᱟ ᱪᱚ ᱱᱚᱛᱮ ᱨᱮ ᱢᱤᱫᱴᱟᱝ ᱚᱱᱟ ᱵᱨᱤᱡᱽ ᱢᱮᱱᱟᱜᱼᱟ, ᱡᱟᱦᱟᱸ ᱫᱚ ᱜᱮᱴ ᱠᱷᱩᱞᱟᱹᱜᱼᱟ᱾ ᱜᱟᱯᱟ ᱦᱟᱸᱜ ᱵᱷᱤᱰᱤᱭᱳᱭᱟ, ᱢᱮᱭᱟᱝᱟᱜ ᱵᱷᱤᱰᱤᱭᱳ ᱨᱮ ᱱᱟᱦᱟᱜ ᱵᱚᱱ ᱧᱮᱞᱟ ᱱᱟᱦᱟᱜ᱾ ᱛᱚ ᱱᱚᱝᱠᱟ ᱠᱤᱪᱷᱩ ᱟᱨᱟᱣᱩᱱᱰ ᱵᱷᱤᱭᱩ ᱢᱮᱱᱟᱜᱼᱟ, ᱟᱹᱰᱤ ᱪᱚᱨᱚᱠ ᱜᱮᱭᱟ᱾ ᱛᱚ ᱚᱱᱟᱜᱮ, ᱟᱨ ᱚᱞᱢᱳᱥᱴ ᱴᱩᱨᱤᱥᱴ ᱱᱚᱣᱟ ᱧᱮᱞ ᱵᱟᱠᱷᱨᱟ ᱠᱚ ᱦᱤᱡᱩᱜ ᱜᱮᱭᱟ᱾ ᱛᱚ ᱱᱚᱝᱠᱟ ᱯᱮ ᱧᱮᱞᱮᱜᱼᱟ, ᱟᱨ ᱧᱤᱫᱟᱹ ᱦᱚᱸ ᱮᱠᱪᱩᱭᱮᱞᱤ ᱯᱩᱨᱟᱹ ᱯᱤᱝᱠ ᱯᱤᱝᱠ ᱱᱚᱝᱠᱟ ᱜᱮ ᱵᱞᱩ ᱥᱠᱟᱭ ᱯᱮ ᱧᱮᱞ ᱧᱟᱢᱟ᱾ ᱦᱟᱞᱟᱸᱠᱤ ᱱᱤᱛᱚᱝ ᱡᱟᱦᱟᱸ ᱞᱮᱠᱟᱧ ᱞᱟᱹᱭ ᱠᱮᱜᱼᱟ, 9:30 ᱵᱟᱡᱟᱜ ᱠᱟᱱᱟ᱾ ᱛᱚ 10-11 ᱵᱟᱡᱮ ᱫᱷᱟᱹᱵᱤᱡ ᱱᱟᱦᱟᱜ ᱤᱧ ᱣᱮᱴ ᱱᱟᱦᱟᱜ, ᱫᱮᱠᱷᱟᱣ ᱟᱯᱮᱭᱟ ᱱᱟᱦᱟᱜ ᱤᱧ᱾ ᱛᱚ ᱱᱚᱰᱮ ᱧᱮᱞᱮᱫ ᱠᱚᱣᱟ ᱯᱮ, ᱵᱟᱨᱭᱟ ᱪᱚᱨᱚᱠ ᱠᱩᱲᱤ ᱢᱮᱱᱟᱜ ᱠᱤᱱᱟ ᱟᱨ ᱢᱤᱫᱴᱟᱝ ᱫᱟᱫᱟ ᱦᱚᱲ ᱢᱮᱱᱟᱭᱟ, ᱡᱟᱦᱟᱸᱭ ᱫᱚ ᱴᱤᱠᱴᱚᱠ ᱠᱚ ᱵᱮᱱᱟᱣᱮᱫᱼᱟ᱾ ᱱᱚᱰᱮ ᱮᱠᱪᱩᱭᱮᱞᱤ ᱴᱤᱠᱴᱚᱠ ᱱᱤᱛᱚᱝ ᱤᱥᱤᱱᱚᱜ ᱠᱟᱱᱟ, ᱤᱱᱰᱤᱭᱟ ᱨᱮᱢᱟ ᱵᱮᱱ ᱮᱱᱟ᱾ ᱛᱚ ᱚᱱᱟ ᱠᱷᱟᱹᱛᱤᱨ ᱛᱮ, ᱛᱚ ᱮᱠᱪᱩᱭᱮᱞᱤ ᱱᱩᱠᱩ ᱴᱤᱠᱴᱚᱠ ᱠᱚ ᱵᱮᱱᱟᱣᱮᱫ ᱛᱟᱦᱮᱱᱟ᱾ ᱟᱨ ᱩᱱᱟᱹᱜ ᱠᱚ ᱪᱚᱨᱚᱠᱟ, ᱤᱧ ᱱᱚᱝᱠᱟ ᱢᱤᱫ ᱫᱷᱟᱣ ᱢᱤᱫ ᱫᱷᱟᱣ ᱤᱧ ᱩᱭᱦᱟᱹᱨᱮᱜᱼᱟ, ᱱᱩᱠᱩᱣᱟᱜ ᱵᱚᱦᱚᱜ ᱩᱵ ᱤᱧ ᱤᱫᱤᱭᱟ ᱟᱨᱤᱧ ᱵᱚᱸᱜᱟ ᱦᱚᱪᱚ ᱠᱚᱣᱟ ᱟᱞᱮ ᱚᱱᱛᱮ ᱨᱮ ᱚᱡᱷᱟ ᱴᱷᱮᱱ ᱤᱫᱤ ᱠᱟᱛᱮ᱾ You are so cute. So you also. Thank you so much. Yes, yes. You are from? Russia. Russia? Yeah. Russia, but in Saint Petersburg or Moscow? Krasnoyarsk. Krasnoyarsk. Yes. That is the This is republic? Siberia. Republic? Yes. Yes, it's a city in City. Siberia. And you also? I from Ufa. It's Ufa. Republic of Bashkortostan. Bashkortostan Republic. You? I'm from Cyprus. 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 Yeah. ତ ଇଏ ଆକ୍ଚୁଆଲି ସାଇପ୍ରସ୍ରୁ ଅଛି। ତ ଏଠି ଯେମିତି କହିଥିଲେ ଆଗରୁ ରିପବ୍ଲିକ୍ ସବୁ ଅଛି, ସେମିତି ଅଛନ୍ତି। What you all doing here in Saint Petersburg? We are Studying. Studying. Study? University. Okay, okay. ᱩᱭᱦᱟᱹᱨ ᱤᱧ ᱥᱟᱱᱛᱟᱲ ᱛᱮ ᱱᱩᱠᱩ ᱥᱟᱞᱟᱜ ᱴᱤᱠᱴᱚᱠ ᱤᱧ ᱵᱮᱱᱟᱣᱟ ᱢᱤᱫᱴᱟᱝ᱾ ᱴᱤᱠᱴᱚᱠ ᱢᱟ ᱵᱟᱹᱱᱩᱜ ᱟᱹᱧ, but Instagram. From India, Odisha. Which one? Odisha is the, like, republic, like state. There is state, here is republic, Siberian republic, and other republic like that. But India, country is India. Hello. Hello. How are you? Как дела? Как дела? How are you? Fine. I'm fine. You fine? What is your name? My name is Sasha. Sasha. ଓ, ତ ଏମାନେ ଛୋଟ ଛୁଆ, ମାନେ ଛୋଟ ଛୁଆ ତ ନୁହଁ, ବଡ଼ ହେଇଗଲେଣି, ଏମାନେ ପାଠ ପଢୁଛନ୍ତି। ଆଉ ଇଏ ମୋର ଭିଡ଼ିଓ ନେବାରେ ଲାଗିଗଲା। Мария Сергеевна. What? Мария Сергеевна. What is say? Мария Сергеевна. I am from India. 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 India, yes. India. India. You know India? Не знаю. А, нет, знаю. I don't know. Мы Russia. You Russian. I know you Russian. Do you speak English? Можно я вас сфоткаю так? ଭାଇ, ଇଏ କେମିତି ମୋ ଫଟୋ ଉଠଉଛି ଦେଖ। No speak English. No speak English? Only Russian? Спасибо. Спасибо. Yes. ଇଏ ଦେଖ ଭାଇ, ଫଟୋଗ୍ରାଫର ଆମର ଦେଖ। Спасибо. Он не понимает. What, what, what? А ты русский говоришь? Русский. You русский? No, русский, no. I don't know Russia. You Russia. No, I'm India. I'm from India. Индия. Wow. Yes. Wow. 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 А давайте с вами селфи. Мы из Смоленска. Фото, фото, фото. Yes, yes, sure, sure. Фото, фото. Подождите, селфи, селфи. ସେମାନେ ସେଲଫି ନେଉଛନ୍ତି ମୋ ସାଙ୍ଗରେ। Me also, come here, come here. Look here. Come, come here. Hello, my name is. Hello, my name is Masha. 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 ତ ଆମେ ଏଇଠି ସମସ୍ତେ ସେଲଫି ନେଉଛୁ, ସମସ୍ତେ କ୍ୟୁଟ୍ କ୍ୟୁଟ୍ ଝିଅ ଆଉ ସାଙ୍ଗମାନେ ଅଛନ୍ତି। YouTube? Yes, YouTube. YouTube? Название, название. Surprise. Okay, I give you number. ସେମାନେ ସବସ୍କ୍ରାଇବ୍ କରିବେ। А можно? I give you number, записывай номер. ମୁଁ ଟ୍ରାଭେଲର। Щас, щас. Give me, I will put. Пиши. Пиши. Переводи давай. ଭାଇ, ମୋର ରସିଆନ ସବସ୍କ୍ରାଇବର ବହୁତ ହେଇଗଲେ, ପାଖାପାଖି 100-200 ହେଇଯିବେ। Она, а вдруг она нас высмеет? Not actually. Give me, give me. Give me, give me. Он сейчас все запишет. English. А я могу подняться? Actually ମୋର ରସିଆରେ ପୁରା ସବସ୍କ୍ରାଇବର ହେଇଗଲେ, ଦେଖ କେତେ ସାରା। Yes, yes. You popular. А, popular. I тоже. I too. Чисто. А мы Саша, Саша, Саша. Internet. No internet. I have five too. Вот. Yes, yes, yes. Вау, мы подпишемся все. Thank you. Yes. Go, go, go. Bye, bye, bye. А ты это выложишь? Выложишь? Ну, выложишь на YouTube. Выклади. YouTube, okay. Oh, thank you. Thank you. Actually more Ставьте лайки. Okay. Actually ᱤᱧ ᱨᱟᱥᱤᱭᱟ ᱥᱟᱵᱥᱠᱨᱟᱭᱵᱟᱨ ᱠᱚ ᱦᱩᱭᱮᱱᱟ, ᱵᱟᱭ ᱵᱟᱭ᱾ ᱨᱟᱥᱤᱭᱟ ᱨᱮᱦᱚᱸ ᱟᱹᱰᱤ ᱰᱷᱮᱨ ᱥᱟᱵᱥᱠᱨᱟᱭᱵᱟᱨ ᱠᱚ ᱦᱩᱭᱮᱱᱟ, ᱵᱟᱭ ᱵᱟᱭ᱾ ᱦᱮᱡ ᱞᱮᱱᱟ, ᱩᱱᱠᱩ ᱥᱟᱶ ᱤᱧ ᱜᱟᱞᱢᱟᱨᱟᱣ ᱵᱟᱲᱟᱭ ᱠᱟᱱ ᱛᱟᱦᱮᱸᱫ᱾ ᱛᱚ ᱩᱱᱠᱩ ᱮᱠᱪᱩᱭᱮᱞᱤ ᱱᱚᱰᱮ ᱟᱹᱰᱤ ᱯᱷᱟᱱᱤ ᱜᱮᱭᱟ ᱠᱚ ᱟᱨ ᱟᱹᱰᱤ ᱯᱷᱨᱮᱱᱰᱞᱤ ᱜᱮᱭᱟ ᱠᱚ ᱮᱠᱪᱩᱭᱮᱞᱤ ᱱᱚᱰᱮᱱ ᱠᱚ ᱦᱚᱲ᱾ ᱟᱨ ᱱᱩᱭ ᱢᱤᱫ ᱦᱚᱲ ᱥᱟᱫᱚᱢ ᱤᱫᱤ ᱠᱟᱛᱮ ᱥᱮᱱᱚᱜ ᱠᱟᱱᱟᱭ᱾ ᱟᱨ ᱟᱹᱰᱤ ᱠᱩᱥᱤ ᱠᱚ ᱵᱩᱡᱷᱟᱹᱣᱟ ᱮᱠᱪᱩᱭᱮᱞᱤ ᱡᱚᱠᱷᱚᱱ ᱤᱱᱰᱤᱭᱟ ᱨᱮᱭᱟᱜ ᱧᱩᱛᱩᱢ ᱠᱚ ᱟᱸᱡᱚᱢᱟ, ᱟᱨ ᱟᱹᱰᱤ ᱠᱚ ᱠᱩᱥᱤᱭᱟᱜᱼᱟ᱾ ᱟᱨ ᱟᱹᱰᱤ ᱯᱷᱨᱮᱱᱰᱞᱤ ᱜᱮᱭᱟ ᱠᱚ ᱡᱚᱛᱚ ᱦᱚᱲ᱾ ᱦᱟᱞᱟᱸᱠᱤ ᱤᱝᱞᱤᱥ ᱵᱟᱠᱚ ᱵᱟᱲᱟᱭᱟ, ᱤᱧ ᱦᱚᱸ ᱩᱱᱟᱹᱜ ᱴᱟᱭᱤᱢ ᱵᱟᱹᱧ ᱧᱟᱢᱟ ᱠᱤ ᱟᱠᱚ ᱴᱷᱮᱱ ᱤᱧ ᱜᱩᱜᱩᱞ ᱴᱨᱟᱱᱥᱞᱮᱴ ᱚᱰᱚᱠ ᱠᱟᱛᱮ ᱩᱱᱠᱩ ᱟᱠᱚ ᱥᱟᱞᱟᱜ ᱤᱧ ᱨᱚᱯᱚᱲ ᱢᱟ ᱠᱤ ᱦᱟᱭ, ᱦᱟᱭ᱾ ᱛᱚ ᱟᱠᱚ ᱥᱟᱞᱟᱜ ᱤᱧ ᱨᱚᱯᱚᱲ ᱢᱟ ᱠᱤ ᱡᱟᱦᱟᱱᱟᱜ ᱤᱧ ᱪᱤᱠᱟᱹᱭ ᱢᱟ, ᱵᱤᱠᱚᱡᱽ ᱟᱠᱚ ᱠᱚᱢ ᱠᱚᱢ ᱡᱟᱦᱟᱸ ᱤᱝᱞᱤᱥ ᱠᱚ ᱵᱟᱲᱟᱭᱟ, ᱚᱱᱟᱛᱮ ᱨᱚᱯᱚᱲ ᱨᱮᱭᱟᱜ ᱢᱚᱡᱟ ᱵᱷᱮᱜᱟᱨ ᱜᱮᱭᱟ᱾ ᱛᱚ ᱚᱱᱟᱜᱮ, ᱛᱚ ᱱᱤᱛᱚᱝ ᱟᱵᱚ ᱱᱚᱰᱮ ᱵᱚᱱ ᱫᱟᱬᱟ ᱵᱟᱲᱟᱭ ᱠᱟᱱ ᱛᱟᱦᱮᱸᱫ, ᱛᱟᱭᱚᱢ ᱥᱮᱫ ᱨᱮ ᱛᱤᱱᱟᱹᱜ ᱪᱮᱦᱨᱟ ᱵᱞᱩ ᱥᱠᱟᱭ, ᱮᱠᱪᱩᱭᱮᱞᱤ ᱱᱚᱣᱟ ᱫᱚ ᱵᱟᱹᱧ ᱠᱟᱞᱟᱨ ᱟᱠᱟᱫ, ᱣᱤᱫᱟᱣᱩᱴ ᱠᱟᱞᱟᱨ ᱛᱮᱜᱮ ᱛᱤᱱᱟᱹᱜ ᱪᱮᱦᱨᱟ ᱧᱮᱞᱚᱜ ᱠᱟᱱᱟ, ᱧᱮᱞ ᱯᱮ᱾ ᱛᱚ ᱚᱱᱠᱟ ᱢᱮᱱᱟᱜᱼᱟ᱾ ᱛᱚ ᱩᱱᱠᱩ ᱥᱟᱞᱟᱜ ᱨᱚᱯᱚᱲ ᱵᱟᱲᱟᱭ ᱠᱟᱱ ᱛᱟᱦᱮᱱᱟᱹᱧ, ᱟᱨ ᱡᱟᱦᱟᱸ ᱞᱮᱠᱟᱧ ᱞᱟᱹᱭ ᱞᱮᱜᱼᱟ ᱠᱤ ᱱᱚᱰᱮ ᱫᱚ ᱠᱩᱲᱤ ᱟᱹᱰᱤ ᱜᱟᱱ ᱜᱮᱭᱟ ᱠᱚ, ᱢᱟᱱᱮ ᱠᱚᱲᱟ ᱠᱷᱚᱱ ᱡᱟᱹᱥᱛᱤ ᱠᱩᱲᱤ ᱠᱚ ᱛᱟᱦᱮᱱᱟ᱾ ᱛᱚ ᱟᱯᱮ ᱡᱟᱦᱟᱸ ᱥᱮᱫ ᱯᱮ ᱠᱚᱭᱚᱜᱟ, ᱚᱱᱛᱮ ᱜᱮ ᱮᱠᱪᱩᱭᱮᱞᱤ ᱡᱟᱹᱥᱛᱤ ᱫᱚ ᱠᱩᱲᱤ ᱜᱮᱠᱚ ᱫᱟᱬᱟ ᱵᱟᱲᱟᱭᱟ ᱱᱚᱰᱮ ᱫᱚ᱾ ᱟᱨ ᱱᱩᱠᱩ ᱧᱮᱞ ᱠᱚᱯᱮ ᱵᱷᱟᱭ, ᱱᱩᱠᱩ ᱵᱮᱞᱩᱱ ᱪᱮᱫ ᱮ ᱟᱹᱠᱷᱨᱤᱧᱟ, ᱱᱩᱠᱩ ᱫᱚ ᱦᱚᱨᱚ ᱵᱮᱞᱩᱱ, ᱦᱚᱨᱚ ᱵᱟᱞᱟ ᱵᱮᱞᱩᱱ ᱧᱮᱞ ᱯᱮ᱾ ᱣᱟᱣ, ᱧᱮᱞ ᱯᱮ ᱜᱚᱴᱟ ᱯᱟᱲᱟ ᱠᱩᱲᱤ ᱜᱮ ᱡᱟᱹᱥᱛᱤ ᱠᱚ ᱛᱟᱦᱮᱱᱟ, ᱪᱮᱫᱟᱜ ᱥᱮ ᱱᱚᱣᱟ ᱫᱚ ᱞᱮᱰᱤᱥ ᱰᱚᱢᱤᱱᱮᱴ ᱠᱟᱱᱴᱨᱤ ᱠᱟᱱᱟ᱾ ᱟᱨ ᱱᱚᱰᱮ ᱦᱚᱸᱯᱮ ᱧᱮᱞᱮ ᱠᱟᱱᱟ, ᱱᱚᱰᱮ ᱪᱤᱞᱤ ᱯᱤᱴᱟᱨ ᱢᱮᱱᱛᱮ ᱱᱩᱠᱩ, ᱱᱩᱭ ᱫᱚ ᱵᱟᱱᱟ ᱠᱟᱱᱟᱭ ᱪᱮ ᱛᱟᱹᱨᱩᱵ ᱠᱟᱱᱟᱭ ᱪᱮ ᱪᱮᱴᱨᱟ ᱠᱟᱱᱟᱭ, ᱵᱟᱹᱧ ᱵᱩᱡᱷᱟᱹᱣ ᱧᱟᱢᱮᱜᱼᱟ᱾ ᱱᱚᱰᱮ ᱟᱹᱠᱷᱨᱤᱧᱮ ᱠᱟᱱᱟ, ᱟᱨ ᱱᱩᱭ ᱢᱟ ᱯᱩᱥᱤ ᱞᱮᱠᱟ ᱦᱚᱸ ᱧᱮᱞᱚᱜ ᱠᱟᱱᱟ, ᱪᱤᱞᱤ ᱞᱮᱠᱟ ᱪᱚ ᱧᱮᱞᱚᱜ ᱠᱟᱱᱟ᱾ ᱛᱚ ᱜᱟᱹᱲᱤ ᱟᱥᱮᱱ ᱡᱚᱠᱷᱚᱱ ᱱᱩᱠᱩ ᱠᱚ ᱤᱫᱤ ᱠᱟᱛᱮ ᱜᱟᱹᱲᱤ ᱞᱮᱠᱟ ᱠᱚ ᱧᱮᱞᱚᱜ ᱠᱟᱱᱟ᱾ ᱟᱨ ᱱᱩᱭ ᱟᱱᱴᱤ ᱱᱚᱰᱮ ᱟᱹᱠᱷᱨᱤᱧᱮᱜᱼᱟ, ᱮᱠᱪᱩᱭᱮᱞᱤ ᱜᱚᱜᱚ ᱦᱚᱲ ᱟᱹᱠᱷᱨᱤᱧᱮᱫ ᱠᱚᱣᱟ ᱱᱩᱠᱩ᱾ ᱛᱚ ᱟᱨᱟᱣᱩᱱᱰ ᱱᱤᱛᱚᱝ ᱱᱚᱛᱮ ᱟᱹᱰᱤ ᱪᱮᱦᱨᱟ ᱥᱟᱱᱨᱟᱭᱤᱡᱽ ᱦᱩᱭᱩᱜ ᱠᱟᱱᱟ, ᱥᱚᱨᱤ, ᱥᱟᱱᱥᱮᱴ ᱦᱩᱭᱩᱜ ᱠᱟᱱᱟ, ᱟᱨ ᱱᱚᱝᱠᱟ ᱠᱤᱪᱷᱩ ᱵᱷᱤᱭᱩ ᱢᱮᱱᱟᱜᱼᱟ᱾ ᱮᱠᱪᱩᱭᱮᱞᱤ ᱱᱚᱣᱟ ᱫᱚ ᱱᱚᱰᱮᱱᱟᱜ ᱴᱨᱟᱢᱯ ᱠᱟᱱᱟ, ᱧᱮᱞ ᱫᱟᱲᱮᱭᱟᱜ ᱠᱟᱱᱟ ᱯᱮ, ᱱᱚᱰᱮ ᱢᱮᱱᱟᱜᱼᱟ ᱱᱚᱝᱠᱟ ᱠᱤᱪᱷᱤ᱾ ᱱᱚᱣᱟ ᱫᱚ ᱢᱟᱨᱮ ᱴᱨᱟᱢᱯ, ᱟᱨ ᱢᱤᱫᱴᱟᱝ ᱦᱟᱱᱛᱮ ᱨᱮᱦᱚᱸ ᱴᱨᱟᱢᱯ ᱛᱟᱦᱮᱸ ᱞᱮᱱᱟ, ᱟᱨ ᱱᱚᱣᱟ ᱦᱚᱸ ᱴᱨᱟᱢᱯ ᱠᱟᱱᱟ, ᱟᱨ ᱦᱚᱨ ᱛᱮ ᱫᱟᱹᱲᱮᱜᱼᱟ ᱱᱚᱣᱟ ᱫᱚ, ᱧᱮᱞᱮᱜᱼᱟ ᱯᱮ᱾ ᱛᱤᱧ ᱦᱮᱡ ᱟᱠᱟᱱᱟ ᱫᱟᱬᱟ ᱵᱟᱲᱟ ᱵᱷᱟᱜᱟᱣ ᱠᱟᱛᱮ᱾ ᱮᱠᱪᱩᱭᱮᱞᱤ ᱤᱧᱟᱹᱜ ᱥᱩᱱᱩᱢ ᱪᱟᱵᱟ ᱟᱠᱟᱱᱟ, ᱠᱚᱢ ᱧᱚᱜ ᱢᱮᱱᱟᱜᱼᱟ᱾ ᱛᱮᱦᱮᱧ ᱫᱚ ᱦᱩᱭᱩᱜᱼᱟ, ᱢᱮᱱᱠᱷᱟᱱ ᱜᱟᱯᱟ ᱵᱟᱭ ᱦᱩᱭᱩᱜᱼᱟ᱾ ᱛᱚ ᱚᱱᱟᱜᱤᱧ ᱩᱭᱦᱟᱹᱨᱮᱫ ᱛᱟᱦᱮᱱ, ᱛᱮᱦᱮᱧ ᱠᱟᱹᱴᱤᱡ ᱡᱤᱞ ᱡᱚᱢ ᱥᱟᱱᱟᱧ ᱠᱟᱱ ᱛᱟᱦᱮᱸᱫ, ᱛᱚ ᱵᱷᱟᱹᱵᱤᱭᱮᱫ ᱛᱟᱦᱮᱱᱤᱧ ᱪᱤᱠᱮᱱᱤᱧ ᱦᱟᱛᱟᱣᱟ᱾ ᱛᱚ ᱢᱟᱱᱮ ᱢᱚᱥᱠᱳ ᱠᱷᱚᱱ ᱠᱟᱹᱴᱤᱡ ᱥᱮᱱᱴ ᱯᱤᱴᱟᱨᱵᱚᱨᱜ ᱫᱚ ᱠᱟᱹᱴᱤᱡ ᱥᱟᱥᱛᱟ ᱧᱚᱜ ᱜᱮᱭᱟ, ᱠᱚᱢᱯᱮᱨᱤᱡᱚᱱ ᱴᱩ ᱥᱮᱱᱴ ᱯᱤᱴᱟᱨᱵᱚᱨᱜ, ᱥᱚᱨᱤ, ᱢᱚᱥᱠᱳ᱾ ᱛᱚ ᱚᱱᱟ ᱠᱷᱟᱹᱛᱤᱨ ᱤᱧ ᱵᱷᱟᱹᱵᱤᱭᱮᱫ ᱛᱟᱦᱮᱱᱤᱧ ᱠᱟᱹᱴᱤᱡ ᱤᱧ ᱦᱟᱛᱟᱣ ᱧᱚᱜᱟ ᱪᱮᱫ ᱠᱚ ᱥᱩᱱᱩᱢ ᱠᱚ ᱤᱭᱟᱹ ᱠᱚ᱾ ᱛᱟᱨᱯᱚᱨᱮᱧ ᱩᱭᱦᱟᱹᱨ ᱵᱟᱲᱟ ᱠᱮᱫᱼᱟ, ᱤᱧ ᱢᱟ ᱜᱟᱯᱟ ᱢᱤᱫ ᱫᱤᱱ ᱜᱮ ᱱᱟᱦᱟᱜ ᱥᱮᱱᱴ ᱯᱤᱴᱟᱨᱵᱚᱨᱜ ᱨᱤᱧ ᱛᱟᱦᱮᱱᱟ, ᱛᱟᱨᱯᱚᱨᱮ ᱨᱩᱣᱟᱹᱲᱟ ᱱᱟᱦᱟᱜ ᱤᱧ ᱢᱚᱥᱠᱳ᱾ ᱛᱟᱨᱯᱚᱨᱮ ᱢᱚᱥᱠᱳ ᱨᱮ ᱢᱤᱫ ᱫᱤᱱ ᱢᱟ ᱱᱟᱦᱟᱜ ᱚᱸᱰᱮ ᱥᱟᱨ ᱛᱟᱠᱚ ᱚᱲᱟᱜ ᱠᱚᱨᱮ ᱜᱮ, ᱚᱠᱚᱭᱟᱜ ᱚᱲᱟᱜ ᱨᱮ ᱱᱟᱦᱟᱜ ᱤᱧ ᱛᱟᱦᱮᱱᱟ, ᱡᱚᱢ ᱧᱩ ᱠᱚ ᱚᱸᱰᱮ ᱜᱮ ᱱᱟᱦᱟᱜ ᱦᱩᱭᱩᱜᱼᱟ᱾ ᱛᱚ ᱪᱮᱫ ᱦᱚᱸ ᱢᱚᱥᱞᱟ ᱠᱚ ᱡᱟᱦᱟᱱᱟᱜ ᱤᱧ ᱦᱟᱛᱟᱣᱟ ᱱᱟᱦᱟᱜ, ᱚᱱᱟ ᱫᱚ ᱪᱮᱫ ᱠᱟᱹᱢᱤ ᱨᱮᱦᱚᱸ ᱱᱟᱦᱟᱜ ᱵᱟᱭ ᱞᱟᱜᱟᱣ ᱛᱤᱧᱟᱹ᱾ ᱛᱚ ᱢᱤᱫ ᱫᱤᱱ ᱵᱟᱠᱷᱨᱟ ᱪᱮᱫᱟᱜ ᱤᱧ ᱦᱟᱛᱟᱣᱟ ᱥᱩᱱᱩᱢ ᱠᱚ, ᱪᱟᱣᱞᱮ ᱠᱚ? ᱛᱚ ᱛᱮᱦᱮᱧ ᱵᱟᱠᱷᱨᱟ ᱪᱟᱣᱞᱮ ᱢᱮᱱᱟᱜᱼᱟ, ᱥᱩᱱᱩᱢ ᱦᱚᱸ ᱢᱮᱱᱟᱜᱼᱟ, ᱟᱨ ᱡᱚᱛᱚ ᱥᱤᱢ ᱵᱤᱞᱤ ᱠᱚ ᱢᱮᱱᱟᱜᱼᱟ, ᱫᱟᱹᱞ ᱠᱚ ᱢᱮᱱᱟᱜᱼᱟ᱾ ᱛᱚ ᱚᱱᱟ ᱛᱮᱜᱮ ᱱᱟᱦᱟᱜ ᱤᱧ ᱡᱚᱢᱟ᱾ ᱦᱟᱞᱟᱸᱠᱤ ᱱᱚᱰᱮ ᱫᱚ ᱠᱟᱹᱴᱤᱡ ᱡᱤᱞ ᱠᱚ ᱥᱟᱥᱛᱟ ᱧᱚᱜ ᱛᱟᱦᱮᱸ ᱞᱮᱱᱟ, 300 ᱴᱟᱠᱟ ᱠᱟᱛᱮ ᱡᱤᱞ ᱧᱟᱢᱚᱜ ᱠᱟᱱ ᱛᱟᱦᱮᱸᱫ᱾ ᱱᱚᱰᱮ ᱧᱮᱞ ᱯᱮ, 320, ᱢᱟᱱᱮ 300, ᱞᱟᱜᱽᱵᱷᱟᱜᱽ 300 ᱴᱟᱠᱟ ᱠᱚᱛᱮ ᱜᱮ ᱧᱟᱢᱚᱜ ᱠᱟᱱᱟ᱾ ᱛᱚ ᱦᱟᱯᱷ ᱠᱮᱡᱤ ᱜᱟᱱ ᱦᱩᱭᱩᱜᱼᱟ ᱵᱳᱱᱞᱮᱥ ᱪᱤᱠᱮᱱ, ᱛᱚ ᱚᱱᱠᱟ ᱢᱮᱱᱟᱜᱼᱟ᱾ ᱛᱚ ᱤᱧ ᱵᱷᱟᱹᱵᱤᱭᱮᱫ ᱛᱟᱦᱮᱱᱤᱧ ᱱᱚᱰᱮ ᱠᱷᱚᱱᱤᱧ ᱦᱟᱛᱟᱣ ᱧᱚᱜᱟ, ᱡᱤᱞ ᱩᱛᱩ ᱠᱟᱛᱮ ᱦᱩᱱᱟᱹᱝ ᱤᱧ ᱡᱚᱢ ᱠᱮᱭᱟ, ᱢᱮᱱᱠᱷᱟᱱ ᱩᱭᱦᱟᱹᱨᱮᱜ ᱟᱹᱧ ᱠᱤ ᱦᱳᱴᱮᱞ ᱠᱷᱚᱱ ᱜᱮ ᱦᱟᱛᱟᱣ ᱦᱩᱭᱟᱹᱧᱟ, ᱵᱟᱝᱠᱷᱟᱱ ᱛᱮᱦᱮᱧ ᱥᱤᱢ ᱵᱤᱞᱤ ᱠᱚ ᱡᱟᱦᱟᱸ ᱛᱤᱱᱟᱹᱜ ᱢᱮᱱᱟᱜ ᱛᱤᱧᱟᱹ ᱡᱚᱢ ᱪᱟᱵᱟᱭᱟᱹᱧ ᱛᱤᱠᱤ ᱠᱟᱛᱮ᱾ ᱜᱟᱯᱟ ᱫᱚ ᱮᱠᱪᱩᱭᱮᱞᱤ ᱦᱳᱴᱮᱞ ᱨᱮ ᱡᱚᱢ ᱵᱟᱲᱟ ᱠᱟᱛᱮ, ᱠᱟᱹᱴᱤᱡ ᱦᱳᱴᱮᱞ ᱨᱮᱦᱚᱸ ᱮᱠᱥᱯᱮᱱᱥᱤᱵᱷ ᱧᱚᱜ ᱜᱮᱭᱟ, 600, ᱮᱠ ᱴᱟᱭᱤᱢ ᱯᱮ ᱡᱚᱢ ᱠᱷᱟᱱ 600-700 ᱴᱟᱠᱟ ᱯᱟᱲᱟᱜᱼᱟ᱾ ᱛᱚ ᱱᱤᱛᱚᱜ ᱚᱱᱟᱜᱤᱧ ᱩᱭᱦᱟᱹᱨᱮᱜᱼᱟ, ᱪᱚᱸᱫᱟᱭᱟᱹᱧ ᱪᱮ ᱵᱟᱹᱧ ᱪᱚᱸᱫᱟᱭᱟ ᱪᱮ ᱪᱮᱫ ᱤᱧ ᱪᱤᱠᱟᱹᱭᱟ᱾ ᱛᱚ ᱚᱱᱟᱜᱮ ᱥᱩᱱᱩᱢ ᱦᱚᱸ ᱪᱟᱵᱟ ᱞᱮᱱᱟ, ᱥᱩᱱᱩᱢ ᱯᱨᱟᱭᱤᱥ ᱱᱚᱰᱮ ᱠᱚᱢ ᱜᱤᱧ ᱧᱮᱞᱮᱫ ᱛᱟᱦᱮᱱ, 100, ᱥᱟᱱᱯᱷᱞᱟᱣᱟᱨ ᱚᱭᱮᱞ ᱠᱟᱱᱟ ᱱᱚᱣᱟ ᱠᱚᱫᱚ, ᱧᱮᱞ ᱯᱮ 104 ᱴᱟᱠᱟ, ᱢᱟᱱᱮ ᱤᱱᱰᱤᱭᱟ ᱨᱩᱯᱤᱥ ᱛᱮ 90 ᱴᱟᱠᱟ ᱜᱟᱱ ᱦᱩᱭᱩᱜᱼᱟ᱾ ᱱᱚᱰᱮ 99, ᱟᱵᱚ ᱚᱸᱰᱮ ᱠᱷᱚᱱ ᱢᱟ ᱠᱚᱢᱯᱮᱨᱤᱡᱚᱱ ᱢᱟ ᱟᱹᱰᱤ ᱠᱚᱢ ᱜᱮᱭᱟ, ᱱᱚᱰᱮ ᱢᱟ ᱧᱮᱞᱮᱫᱼᱟ ᱯᱮ᱾ ᱛᱚ ᱱᱚᱣᱟ 1.5 ᱭᱟ 2 ᱞᱤᱴᱟᱨ ᱨᱮᱭᱟᱜ ᱠᱟᱱᱟ, 255, 52 ᱴᱟᱠᱟ ᱢᱮᱱᱟᱜᱼᱟ᱾ ᱛᱚ ᱱᱚᱝᱠᱟ ᱢᱮᱱᱟᱜᱼᱟ ᱠᱚᱢᱯᱮᱨᱤᱡᱚᱱ, ᱢᱚᱥᱠᱳ ᱠᱷᱚᱱ ᱱᱚᱰᱮ ᱥᱟᱥᱛᱟ ᱜᱮᱭᱟ ᱟᱨ ᱤᱱᱰᱤᱭᱟ ᱠᱷᱚᱱ ᱦᱚᱸ ᱥᱟᱥᱛᱟ ᱜᱮᱭᱟ ᱱᱚᱣᱟ ᱥᱩᱱᱩᱢ ᱠᱚᱧ ᱧᱮᱞᱮᱫᱼᱟ᱾ ᱛᱚ ᱵᱟᱹᱧ ᱵᱟᱰᱟᱭᱟ, ᱵᱟᱴ ᱵᱤᱞᱤᱝ ᱞᱮᱠᱟ ᱱᱟᱜ ᱴᱷᱤᱠᱟᱹᱜᱼᱟ, ᱵᱟᱴ ᱚᱞ ᱢᱟ ᱮᱠᱪᱩᱭᱮᱞᱤ ᱰᱤᱥᱠᱟᱣᱩᱱᱴ ᱨᱮ ᱥᱮᱱᱚᱜ ᱠᱟᱱᱟ 20% ᱠᱟᱛᱮ ᱪᱮᱫ ᱞᱮᱠᱟ ᱪᱚ᱾ ᱛᱚ ᱚᱱᱠᱟ ᱠᱤᱪᱷᱩ ᱢᱮᱱᱟᱜᱼᱟ, ᱦᱟᱛᱟᱣ ᱠᱮᱫ ᱟᱹᱧ ᱚᱱᱟ ᱠᱚ, ᱢᱮᱱᱠᱷᱟᱱ ᱛᱟᱦᱮᱱᱚᱜ ᱜᱟᱯᱟ ᱢᱤᱫ ᱫᱤᱱ ᱨᱮᱭᱟᱜ ᱠᱟᱛᱷᱟ ᱠᱟᱱᱟ, ᱡᱟᱦᱟᱱᱟᱜ ᱜᱮ ᱡᱚᱢ ᱠᱟᱛᱮ ᱵᱚᱱ ᱛᱟᱦᱮᱱᱟ᱾ ᱟᱨ ᱢᱮᱭᱟᱝ ᱠᱷᱚᱱ ᱢᱟ ᱱᱟᱦᱟᱜ ᱢᱚᱥᱠᱳ ᱱᱟᱦᱟᱜ ᱵᱚᱱ ᱨᱩᱣᱟᱹᱲᱟ ᱱᱟᱦᱟᱜ᱾ ᱛᱚ ᱱᱚᱣᱟ ᱦᱩᱰᱤᱧ ᱦᱩᱰᱤᱧ ᱵᱷᱤᱰᱤᱭᱳ ᱛᱟᱦᱮᱸ ᱞᱮᱱᱟ, ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱵᱷᱤᱰᱤᱭᱳ ᱱᱤᱦᱟᱹᱛᱤ ᱠᱩᱥᱤᱭᱟᱜ ᱠᱷᱟᱱ ᱫᱚᱯᱮ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱵᱚᱱ ᱟᱹᱰᱤ ᱞᱚᱜᱚᱱ ᱱᱮᱠᱥᱴ ᱵᱷᱤᱰᱤᱭᱳ ᱨᱮ᱾ ᱱᱮᱠᱥᱴ ᱵᱷᱤᱰᱤᱭᱳ ᱨᱮ ᱚᱱᱟ ᱡᱟᱦᱟᱸ ᱯᱳᱞᱳ ᱠᱷᱩᱞᱟᱹᱜᱼᱟ ᱥᱮ ᱚᱱᱟ ᱵᱷᱤᱰᱤᱭᱳ ᱠᱚ ᱱᱟᱦᱟᱜ ᱵᱚᱱ ᱵᱮᱱᱟᱣᱟ ᱱᱟᱦᱟᱜ᱾ ᱛᱟᱨᱯᱚᱨᱮ ᱢᱚᱥᱠᱳ ᱨᱩᱣᱟᱹᱲ ᱠᱟᱛᱮ ᱢᱚᱥᱠᱳ ᱱᱟᱭᱤᱴ ᱞᱟᱭᱤᱯᱷ, ᱥᱯᱮᱥ ᱢᱤᱥᱚᱱ ᱨᱮᱭᱟᱜ ᱡᱟᱦᱟᱸ ᱤᱭᱟᱹ ᱠᱚ, ᱚᱱᱟ ᱠᱚ ᱱᱟᱦᱟᱜ ᱵᱚᱱ ᱵᱮᱱᱟᱣᱟ᱾ ᱛᱟᱨᱯᱚᱨᱮ ᱱᱚᱰᱮ ᱠᱷᱚᱱ ᱨᱩᱣᱟᱹᱲ ᱡᱚᱠᱷᱚᱱ bullet train, first time Santal blog ᱨᱮᱱᱟᱜ ᱦᱤᱡᱩᱜ ᱚᱱᱟ ᱵᱩᱞᱮᱴ ᱴᱨᱮᱱ᱾ ᱛᱚ ᱚᱱᱟ ᱠᱚ ᱟᱹᱰᱤ ᱤᱱᱴᱟᱨᱮᱥᱴᱤᱝ ᱠᱚᱱᱴᱮᱱᱴ ᱢᱮᱱᱟᱜᱼᱟ᱾ ᱛᱚ ᱱᱚᱣᱟ ᱵᱷᱤᱰᱤᱭᱳ ᱫᱚ ᱤᱱᱟᱹᱜ ᱜᱮ, ᱱᱚᱰᱮ ᱜᱮ᱾ ᱟᱨ ᱤᱧ ᱧᱮᱞ ᱤᱧ ᱪᱮᱫ ᱠᱚᱧ ᱦᱟᱛᱟᱣᱟ ᱪᱮ ᱵᱟᱝᱟ, ᱵᱟᱝᱠᱷᱟᱱ ᱥᱤᱫᱷᱟᱹ ᱨᱩᱢ ᱛᱤᱧ ᱥᱮᱱᱚᱜᱼᱟ ᱟᱨ ᱡᱚᱢ ᱠᱟᱛᱮ ᱡᱟᱦᱟᱱᱟᱜ ᱜᱮ ᱥᱤᱢ ᱵᱤᱞᱤ ᱠᱚ ᱩᱛᱩ ᱠᱟᱛᱮ ᱡᱚᱢ ᱠᱟᱛᱮ ᱡᱟᱹᱯᱤᱫ ᱡᱚᱝ ᱟᱹᱧ᱾ ᱛᱚ ᱫᱮᱞᱟ ᱵᱚᱱ, ᱵᱟᱭ ᱵᱟᱭ, ᱡᱚᱦᱟᱨ ᱜᱮ, ᱦᱤᱨᱞᱟᱹ ᱢᱟᱨᱟᱝ ᱵᱩᱨᱩ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾